ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱩᱛᱟᱹᱨ ᱟᱠᱟᱱᱟ ᱛᱟᱵᱚᱱ᱾ ᱦᱤᱡᱩᱜ ᱠᱟᱱ ᱫᱤᱱ ᱨᱮ, ᱢᱮᱱᱫᱚ 17-18 ᱛᱟᱹᱨᱤᱠᱷ ᱯᱷᱩᱴᱵᱚᱞ ᱴᱩᱨᱱᱟᱢᱮᱱᱴ ᱦᱩᱭ ᱥᱟᱹᱛᱚᱜ ᱞᱟᱹᱜᱤᱫ ᱜᱟᱢᱫᱮᱥᱟᱹᱭ, ᱨᱟᱡᱽᱱᱚᱜᱚᱨ, ᱡᱷᱟᱲᱠᱷᱚᱸᱰ ᱫᱤᱥᱚᱢ ᱨᱮ ᱛᱟᱵᱚᱱ᱾ ᱛᱚ ᱚᱸᱰᱮᱱᱟᱜ ᱯᱷᱤᱠᱥᱪᱟᱨ ᱜᱮ ᱱᱟᱜ, ᱴᱟᱭ ᱥᱤᱴ ᱯᱷᱤᱠᱥᱪᱟᱨ ᱜᱮ ᱱᱟᱜ ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱯᱮᱭᱟ᱾ ᱚᱠᱟ ᱦᱤᱞᱳᱜ ᱛᱟᱵᱚᱱ ᱚᱠᱚᱭ ᱚᱠᱚᱭ ᱴᱤᱢ ᱠᱚᱣᱟᱜ ᱠᱷᱮᱞ ᱠᱚ ᱢᱮᱱᱟᱜᱼᱟ, ᱛᱤᱱᱟᱹᱜ ᱴᱤ ᱴᱤᱢ ᱱᱟᱜ ᱠᱚ ᱯᱟᱨᱴᱤᱥᱤᱯᱮᱴ ᱟᱠᱟᱜᱼᱟ ᱱᱚᱣᱟ ᱴᱩᱨᱱᱟᱢᱮᱱᱴ ᱨᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱯᱩᱭᱞᱩ ᱨᱮᱫᱚ ᱱᱟᱦᱟᱜ ᱵᱚ ᱧᱮᱞᱮᱜᱼᱟ 39th late ᱨᱟᱢᱫᱩ ᱦᱟᱸᱥᱫᱟᱜ Memorial 2 Days Soccer Tournament 2024, organise ᱟᱠᱟᱫ ᱠᱚ TA and CS ᱜᱟᱢᱫᱮᱥᱟᱹᱭ, ᱨᱟᱡᱽᱱᱚᱜᱚᱨ, ᱡᱷᱟᱲᱠᱷᱚᱸᱰ ᱫᱤᱥᱚᱢ᱾ ᱮᱱᱴᱨᱤ ᱯᱷᱤ ᱞᱮᱠᱟᱛᱮ ᱛᱟᱵᱚᱱ ᱛᱟᱦᱮᱸ ᱞᱮᱱᱟ 5001 ᱴᱟᱠᱟ᱾ ᱞᱤᱢᱤᱴᱮᱰ ᱴᱤᱢ ᱫᱚ ᱱᱟᱦᱟᱜ 64 ᱴᱤ ᱱᱟᱦᱟᱜ ᱠᱚ ᱥᱮᱴᱮᱨ ᱟᱠᱟᱱᱟ᱾ ᱟᱨ ᱯᱨᱟᱭᱤᱡᱽ ᱱᱟᱦᱟᱜ ᱵᱚᱱ ᱧᱮᱞ ᱠᱷᱟᱱ ᱫᱚ, ᱯᱨᱟᱭᱤᱡᱽ ᱫᱚ ᱢᱮᱱᱟᱜᱼᱟ, ᱯᱷᱟᱥᱴ ᱯᱨᱟᱭᱤᱡᱽ 1 ᱞᱟᱠᱷ ᱴᱟᱠᱟ, ᱥᱮᱠᱮᱱᱰ ᱯᱨᱟᱭᱤᱡᱽ 70,000 ᱴᱟᱠᱟ, ᱛᱷᱟᱨᱰ ᱯᱨᱟᱭᱤᱡᱽ 50,000 ᱴᱟᱠᱟ, ᱯᱷᱳᱨᱛᱷ ᱯᱨᱟᱭᱤᱡᱽ 40,000 ᱴᱟᱠᱟ, ᱟᱨ ᱯᱷᱤᱯᱛᱷ ᱠᱷᱚᱱ ᱮᱭᱤᱴ ᱫᱷᱟᱹᱵᱤᱡ ᱱᱟᱜ 20,000 ᱴᱟᱠᱟ ᱠᱟᱛᱮ ᱱᱟᱦᱟᱜ ᱠᱚ ᱧᱟᱢᱟ᱾ ᱚᱱᱟ ᱥᱟᱶᱛᱮ individual prize, man of the tournament 10,000 ᱴᱟᱠᱟᱭ ᱧᱟᱢᱟ, ᱵᱮᱥᱴ ᱜᱳᱞᱠᱤᱯᱚᱨ, ᱵᱮᱥᱴ ᱢᱤᱰᱯᱷᱤᱞᱰᱟᱨ 3,000 ᱴᱟᱠᱟ ᱠᱟᱛᱮ ᱱᱟᱦᱟᱜ ᱠᱤᱱ ᱧᱟᱢᱟ, man of the match final 2,000 ᱴᱟᱠᱟᱭ ᱧᱟᱢᱟ, ᱦᱟᱭ ᱥᱠᱳᱨᱟᱨ 1,000 ᱴᱟᱠᱟᱭ ᱧᱟᱢᱟ, ᱵᱮᱥᱴ ᱰᱤᱯᱷᱮᱱᱰᱟᱨ 2,000 ᱴᱟᱠᱟᱭ ᱧᱟᱢᱟ, ᱵᱮᱥᱴ ᱭᱚᱝ ᱯᱞᱮᱭᱟᱨ 1,000 ᱴᱟᱠᱟᱭ ᱧᱟᱢᱟ᱾ ᱱᱚᱜᱼᱚᱭ ᱱᱚᱝᱠᱟ ᱛᱟᱵᱚᱱ ᱱᱟᱦᱟᱜ ᱱᱚᱣᱟ ᱡᱟᱦᱟᱸ ᱯᱨᱟᱭᱤᱡᱽ ᱠᱚᱧ ᱞᱟᱹᱭ ᱠᱮᱜᱼᱟ, ᱟᱨ ᱵᱟᱝ ᱱᱟᱦᱟᱜ ᱡᱟᱦᱟᱸ ᱛᱤᱱᱟᱹᱜ ᱜᱮ ᱤᱱᱰᱤᱵᱷᱤᱡᱩᱣᱟᱞ ᱯᱨᱟᱭᱤᱡᱽ ᱠᱚ, ᱚᱱᱮ ᱚᱱᱠᱟ ᱱᱟᱦᱟᱜ ᱠᱚ ᱫᱚᱦᱚ ᱟᱠᱟᱫᱼᱟ ᱚᱸᱰᱮ ᱨᱮᱱ ᱠᱚᱢᱤᱴᱤ ᱠᱚᱲᱟ ᱠᱚ᱾ ᱚᱱᱠᱟ ᱫᱚ group A, group B, group C, group D, ᱚᱱᱠᱟ ᱱᱟᱦᱟᱜ ᱠᱚ ᱵᱷᱟᱜᱽ ᱠᱟᱫ ᱠᱚᱣᱟ ᱛᱟᱵᱚᱱ᱾ ᱛᱚ ᱜᱨᱟᱣᱩᱱᱰ A ᱟᱨ ᱜᱨᱟᱣᱩᱱᱰ B ᱵᱟᱨᱭᱟ ᱜᱚᱰᱟ ᱨᱮᱱᱟᱜ ᱛᱟᱵᱚᱱ ᱦᱩᱭ ᱥᱟᱹᱛᱚᱜᱼᱟ, ᱜᱨᱟᱣᱩᱱᱰ A ᱟᱨ ᱜᱨᱟᱣᱩᱱᱰ B᱾ ᱛᱚ ᱚᱱᱟ ᱜᱮ ᱱᱟᱦᱟᱜ ᱤᱧ ᱞᱟᱹᱭ ᱟᱯᱮᱭᱟ 17 ᱛᱟᱹᱨᱤᱠᱷ ᱨᱮᱱᱟᱜ ᱛᱟᱵᱚᱱ ᱚᱠᱟ ᱜᱨᱟᱣᱩᱱᱰ ᱨᱮ ᱚᱠᱟ ᱜᱨᱩᱯ ᱱᱟᱦᱟᱜ ᱯᱟᱲᱟᱣ ᱟᱠᱟᱱᱟ ᱟᱨ ᱚᱠᱚᱭ ᱚᱠᱚᱭ ᱴᱤᱢ ᱠᱚ ᱱᱟᱦᱟᱜ ᱠᱚ ᱥᱮᱴᱮᱨ ᱟᱠᱟᱱᱟ᱾ ᱛᱚ ᱯᱩᱭᱞᱩ ᱨᱮᱫᱚ ᱱᱟᱦᱟᱜ ᱵᱚᱱ ᱧᱮᱞᱟ ᱯᱞᱮ ᱰᱮᱴ 17/9/2024, ᱜᱨᱟᱣᱩᱱᱰ A ᱨᱮ ᱛᱟᱵᱚᱱ ᱱᱚᱣᱟ ᱫᱚ ᱱᱟᱦᱟᱜ ᱦᱩᱭ ᱥᱟᱹᱛᱚᱜᱼᱟ ᱜᱨᱩᱯ A᱾ ᱯᱩᱭᱞᱩ ᱨᱮᱫᱚ ᱱᱟᱦᱟᱜ ᱠᱤᱱ ᱧᱟᱯᱟᱢ ᱟᱠᱟᱱᱟ ᱜᱟᱵᱨᱩ FC ᱥᱟᱶᱛᱮ ᱥᱚᱥᱚ ᱜᱷᱩᱴᱩ FC᱾ 9ᱴᱟ AM ᱠᱷᱚᱱᱟᱜ ᱦᱩᱭ ᱥᱟᱹᱛᱚᱜᱼᱟ, 9ᱴᱟ ᱠᱷᱚᱱ 9:25 ᱫᱷᱟᱹᱵᱤᱡ 25 ᱢᱤᱱᱤᱴ ᱠᱟᱛᱮ ᱱᱟᱦᱟᱜ ᱥᱚᱢᱚᱭ ᱱᱟᱦᱟᱜ ᱠᱚ ᱮᱢ ᱟᱠᱟᱫ ᱠᱚᱣᱟ᱾ ᱚᱱᱟ ᱯᱚᱨᱮ ᱱᱟᱦᱟᱜ ᱠᱤᱱ ᱧᱟᱯᱟᱢ ᱟᱠᱟᱱᱟ ᱠᱤᱝᱯᱷᱤᱥᱟᱨ FC ᱯᱚᱴᱠᱟ ᱥᱟᱶᱛᱮ ᱮᱫᱮᱞᱵᱮᱲᱟ FC ᱳᱰᱤ᱾ ᱱᱟᱦᱟᱜ ᱠᱤᱱ ᱧᱟᱯᱟᱢ ᱟᱠᱟᱱᱟ TA and CS ᱜᱟᱢᱫᱮᱥᱟᱹᱭ ᱥᱟᱶᱛᱮ ᱠᱩᱝᱠᱟᱹᱞ ᱥᱴᱟᱨ ᱱᱟᱱᱫᱩᱵ᱾ ᱚᱱᱟ ᱯᱚᱨᱮ ᱱᱟᱦᱟᱜ ᱠᱤᱱ ᱮᱱᱮᱡᱼᱟ ᱫᱮᱣᱜᱟᱢ FC ᱥᱟᱶᱛᱮ ᱨᱤᱭᱟᱱ ᱥᱯᱳᱨᱴᱤᱝ᱾ ᱚᱱᱟ ᱯᱚᱨᱮ ᱱᱟᱦᱟᱜ ᱠᱤᱱ ᱮᱱᱮᱡᱼᱟ ᱥᱮᱸᱜᱮᱞᱫᱟ FC ᱥᱟᱶᱛᱮ NBC ᱜᱷᱟᱜᱤᱰᱤ᱾ ᱚᱱᱟ ᱯᱚᱨᱮ ᱠᱤᱱ ᱮᱱᱮᱡᱼᱟ ᱜᱟᱱᱮᱥ FC ᱠᱟᱨᱠᱳ ᱥᱟᱶᱛᱮ ᱡᱷᱟᱲᱠᱷᱚᱸᱰ ᱵᱚᱰᱚᱨ ᱳᱰᱤ ᱥᱟᱞᱚᱭ᱾ ᱚᱱᱟ ᱯᱚᱨᱮ ᱠᱤᱱ ᱮᱱᱮᱡᱼᱟ TMS ᱢᱟᱛᱲᱟᱰᱤ ᱥᱟᱶᱛᱮ ᱥᱟᱠᱟᱞᱟᱠᱟ ᱵᱩᱢ ᱵᱩᱢ᱾ ᱚᱱᱟ ᱯᱚᱨᱮ ᱱᱟᱦᱟᱜ ᱠᱤᱱ ᱮᱱᱮᱡᱼᱟ BDKMS ᱢᱟᱛᱠᱚᱢ ᱵᱮᱲᱟ ᱥᱟᱶᱛᱮ SK ᱠᱟᱨᱟᱢ ᱜᱷᱩᱴᱩ᱾ ᱱᱚᱣᱟ ᱫᱚ ᱱᱟᱦᱟᱜ ᱛᱟᱵᱚᱱ ᱜᱨᱩᱯ ᱮ, ᱜᱨᱟᱣᱩᱱᱰ ᱮ ᱨᱮ ᱱᱟᱦᱟᱜ ᱠᱚ ᱮᱱᱮᱡᱼᱟ 17 ᱛᱟᱹᱨᱤᱠᱷ ᱜᱮ ᱱᱟᱦᱟᱜ ᱛᱟᱵᱚᱱ᱾ ᱛᱚ ᱱᱩᱠᱩ ᱴᱳᱴᱟᱞ ᱱᱟᱦᱟᱜ ᱛᱟᱵᱚᱱ 16ᱴᱤ, ᱱᱩᱠᱩ ᱫᱚ ᱱᱟᱦᱟᱜ ᱜᱨᱩᱯ ᱮ, ᱜᱨᱟᱣᱩᱱᱰ ᱮ ᱨᱮ ᱱᱟᱦᱟᱜ ᱠᱚ ᱮᱱᱮᱡᱼᱟ᱾ ᱟᱨ ᱤᱱᱟᱹ ᱦᱤᱞᱳᱜ ᱜᱮ ᱱᱟᱦᱟᱜ ᱛᱟᱵᱚᱱ 17 ᱛᱟᱹᱨᱤᱠᱷ ᱜᱮ ᱜᱨᱟᱣᱩᱱᱰ ᱵᱤ ᱨᱮᱫᱚ ᱱᱟᱦᱟᱜ ᱠᱚ ᱮᱱᱮᱡᱼᱟ ᱜᱨᱩᱯ ᱥᱤ ᱠᱚ᱾ ᱛᱚ ᱯᱩᱭᱞᱩ ᱨᱮᱫᱚ ᱱᱟᱦᱟᱜ ᱠᱤᱱ ᱮᱱᱮᱡᱼᱟ ᱢᱟᱱᱤᱥ ᱥᱯᱳᱨᱴᱤᱝ ᱥᱟᱶᱛᱮ ᱥᱟᱦᱤᱞ ᱵᱨᱚᱫᱚᱨᱥ, 9ᱴᱟ AM ᱠᱷᱚᱱ 9:25 ᱫᱷᱟᱹᱵᱤᱡ, ᱢᱟᱱᱮ 9ᱴᱟ ᱠᱷᱚᱱᱟᱜ ᱛᱟᱵᱚᱱ ᱥᱴᱟᱨᱴᱤᱝᱚᱜ ᱠᱟᱱᱟ ᱢᱮᱪ ᱫᱚ, ᱢᱟᱱᱮ ᱢᱤᱫ ᱥᱚᱢᱚᱭ ᱨᱮᱜᱮ ᱱᱟᱦᱟᱜ ᱮᱱᱮᱡ ᱜᱨᱟᱣᱩᱱᱰ ᱮ ᱨᱮᱦᱚᱸ ᱪᱟᱹᱞᱩ ᱠᱚᱜᱼᱟ ᱛᱟᱵᱚᱱ ᱟᱨ ᱜᱨᱟᱣᱩᱱᱰ ᱵᱤ ᱨᱮᱦᱚᱸ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱯᱨᱚᱵᱤᱬ FC ᱯᱚᱴᱠᱟ ᱥᱟᱶᱛᱮ ᱵᱞᱟᱠ ᱠᱚᱢᱟᱱᱰᱳ ᱵᱷᱩᱨᱥᱟ᱾ ᱚᱱᱟ ᱯᱚᱨᱮ ᱱᱟᱦᱟᱜ ᱠᱤᱱ ᱮᱱᱮᱡᱼᱟ ᱭᱚᱝ ᱥᱴᱟᱨ ᱳᱰᱤ ᱥᱟᱶᱛᱮ ᱡᱷᱟᱲᱠᱷᱚᱸᱰ ᱴᱟᱭᱜᱟᱨ ᱡᱟᱹᱫᱩᱜᱚᱲᱟ᱾ ᱚᱱᱟ ᱯᱚᱨᱮ ᱱᱟᱦᱟᱜ ᱠᱤᱱ ᱮᱱᱮᱡᱼᱟ ᱠᱟᱞᱟ ᱡᱷᱟᱨᱱᱟ FC ᱥᱟᱶᱛᱮ ᱨᱮᱝᱜᱚᱨᱟᱡᱽ FC᱾ ᱚᱱᱟ ᱯᱚᱨᱮ ᱱᱟᱦᱟᱜ ᱠᱤᱱ ᱮᱱᱮᱡᱼᱟ ᱵᱞᱮᱱᱰᱟᱨ ᱯᱨᱟᱭᱤᱰ FC Ghatshila ᱥᱟᱶᱛᱮ ᱵᱟᱵᱟᱡᱤ ᱥᱯᱳᱨᱴᱤᱝ ᱠᱟᱞᱤᱭᱟᱵᱮᱲᱟ᱾ ᱚᱱᱟ ᱯᱚᱨᱮ ᱱᱟᱦᱟᱜ ᱠᱤᱱ ᱮᱱᱮᱡᱼᱟ KK brothers U17 JSR ᱥᱟᱶᱛᱮ AAJ ᱠᱩᱢᱰᱷᱤ᱾ ᱚᱱᱟ ᱯᱚᱨᱮ ᱱᱟᱦᱟᱜ ᱠᱤᱱ ᱮᱱᱮᱡᱼᱟ SS ᱵᱟᱨᱣᱟᱫᱟ ᱫᱷᱟᱱᱵᱟᱫᱽ ᱥᱟᱶᱛᱮ ᱠᱤᱝᱯᱷᱤᱥᱟᱨ FC ᱯᱚᱴᱠᱟ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱠᱟᱭᱟ FC Rajnagar ᱥᱟᱶᱛᱮ ᱜᱷᱟᱴ ᱫᱟᱣᱟᱨ ᱞᱟᱠᱷᱟᱭᱰᱤ ᱰᱩᱢᱩᱨᱤᱭᱟᱹ᱾ ᱛᱚ ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱫᱚ ᱱᱟᱦᱟᱜ 17 ᱛᱟᱹᱨᱤᱠᱷᱟᱜ ᱡᱟᱦᱟᱸ ᱱᱚᱣᱟ ᱱᱟᱦᱟᱜ ᱤᱧ ᱞᱟᱹᱭᱟᱫ ᱯᱮᱭᱟ ᱛᱟᱵᱚᱱ, ᱜᱨᱩᱯ ᱥᱤ ᱫᱚ ᱱᱟᱦᱟᱜ ᱛᱟᱵᱚᱱ ᱜᱨᱟᱣᱩᱱᱰ ᱵᱤ ᱨᱮ ᱮᱱᱮᱡ ᱟᱭ ᱟᱨ ᱜᱨᱩᱯ ᱮ ᱫᱚ ᱱᱟᱦᱟᱜ ᱛᱟᱵᱚᱱ ᱜᱨᱟᱣᱩᱱᱰ ᱮ ᱨᱮ ᱮᱱᱮᱡ ᱟᱭ᱾ ᱛᱚ 16 16 32ᱴᱤ ᱴᱤᱢ ᱱᱟᱦᱟᱜ ᱛᱟᱵᱚᱱ ᱤᱱᱟᱹ ᱦᱤᱞᱳᱜ ᱫᱚ ᱮᱱᱮᱡ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 18 ᱛᱟᱹᱨᱤᱠᱷᱟᱜ, 18/9/2024, ᱤᱱᱟᱹ ᱦᱤᱞᱳᱜ ᱛᱟᱵᱚᱱ ᱜᱨᱟᱣᱩᱱᱰ ᱮ ᱨᱮ ᱚᱠᱟ ᱜᱨᱩᱯ ᱱᱟᱦᱟᱜ ᱠᱚ ᱮᱱᱮᱡᱼᱟ ᱟᱨ ᱜᱨᱟᱣᱩᱱᱰ ᱵᱤ ᱨᱮ ᱛᱟᱵᱚᱱ ᱚᱠᱟ ᱜᱨᱩᱯ ᱱᱟᱦᱟᱜ ᱠᱚ ᱮᱱᱮᱡᱼᱟ᱾ ᱛᱚ ᱯᱩᱭᱞᱩ ᱨᱮᱫᱚ ᱱᱟᱦᱟᱜ ᱤᱧ ᱞᱟᱹᱭ ᱟᱯᱮ ᱠᱟᱱᱟ ᱛᱟᱵᱚᱱ ᱜᱨᱟᱣᱩᱱᱰ ᱮ᱾ ᱚᱸᱰᱮ ᱫᱚ ᱱᱟᱦᱟᱜ ᱠᱤᱱ ᱮᱱᱮᱡᱼᱟ ᱜᱨᱩᱯ ᱵᱤ ᱨᱮᱫᱚ ᱱᱟᱦᱟᱜ ᱠᱤᱱ ᱧᱟᱯᱟᱢ ᱟᱠᱟᱱᱟ SKY football club ᱥᱟᱶᱛᱮ ᱜᱳᱞᱢᱟᱞ FC᱾ ᱤᱱᱟᱹ ᱦᱤᱞᱳᱜ ᱫᱚ ᱛᱟᱵᱚᱱ 8ᱴᱟ ᱠᱷᱚᱱ ᱱᱟᱦᱟᱜ ᱮᱱᱮᱡ ᱫᱚ ᱦᱩᱭᱩᱜᱼᱟ, 8ᱴᱟ ᱠᱷᱚᱱ 8:25 ᱫᱷᱟᱹᱵᱤᱡ, 25 ᱢᱤᱱᱤᱴ ᱜᱮ ᱱᱟᱦᱟᱜ ᱴᱟᱭᱤᱢ ᱫᱚ ᱱᱟᱦᱟᱜ ᱠᱚ ᱮᱢ ᱟᱠᱟᱫ ᱠᱚᱣᱟ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱫᱤᱣᱟᱱᱟ ᱠᱞᱟᱵᱽ ᱨᱟᱱᱤᱰᱤ ᱥᱟᱶᱛᱮ JFC ᱪᱟᱛᱚᱢ ᱵᱩᱨᱩ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱞᱟᱠ ᱨᱟᱱᱰᱟᱢ ᱢᱮᱨᱩᱰᱤ ᱥᱟᱶᱛᱮ AC black ᱴᱮᱞᱠᱳ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱟᱨᱱᱟ ᱥᱟᱜᱮᱱ ᱠᱞᱟᱵᱽ ᱡᱚᱡᱚᱥᱟᱹᱭ ᱥᱟᱶᱛᱮ RD BFC ᱡᱚᱱᱵᱩᱱᱤ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ BBC ᱵᱚᱰ ᱵᱷᱩᱱᱰᱩ ᱥᱟᱶᱛᱮ LT ᱩᱫᱚᱭ ᱦᱮᱢᱵᱨᱚᱢ MEM ᱜᱚᱫᱟᱰᱤ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ KFC Rajnagar ᱥᱟᱶᱛᱮ ᱢᱟᱨᱥᱟᱞ FC᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱦᱟᱸᱥᱫᱟ ᱥᱴᱟᱨ ᱰᱩᱢᱠᱟᱹ ᱥᱟᱶᱛᱮ ᱥᱟᱨᱱᱟ ᱠᱚᱢ FC ᱠᱚᱨᱚᱱᱰᱤ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ AYC ᱱᱟᱜᱟ ᱥᱟᱶᱛᱮ ᱱᱟᱭᱤᱱ ᱥᱴᱟᱨ ᱥᱚᱱᱩᱣᱟ᱾ ᱚᱱᱟ ᱯᱚᱨᱮ ᱱᱤᱛᱚᱜ ᱱᱟᱦᱟᱜ ᱵᱚᱱ ᱧᱮᱞ ᱠᱷᱟᱱ ᱫᱚ ᱜᱨᱟᱣᱩᱱᱰ ᱵᱤ ᱨᱮ ᱛᱟᱵᱚᱱ ᱮᱱᱮᱡ ᱟᱭ ᱜᱨᱩᱯ ᱰᱤ ᱨᱮ ᱡᱟᱦᱟᱸ ᱛᱤᱱᱟᱹᱜ ᱱᱟᱦᱟᱜ ᱢᱮᱱᱟᱜ ᱠᱚᱣᱟ ᱛᱟᱵᱚᱱ᱾ ᱯᱩᱭᱞᱩ ᱨᱮᱫᱚ ᱱᱟᱦᱟᱜ ᱠᱤᱱ ᱧᱟᱯᱟᱢ ᱟᱠᱟᱱᱟ SS+2 ᱦᱟᱭ ᱥᱠᱩᱞ ᱨᱟᱡᱽᱱᱚᱜᱚᱨ ᱥᱟᱶᱛᱮ SKS brother FC᱾ ᱚᱱᱟ ᱢᱮᱪ ᱱᱟᱦᱟᱜ ᱛᱟᱵᱚᱱ 8ᱴᱟ ᱠᱷᱚᱱ ᱜᱮ ᱮᱛᱚᱦᱚᱵᱚᱜᱼᱟ, 8ᱴᱟ ᱠᱷᱚᱱ 8:25, ᱴᱟᱭᱤᱢ ᱫᱚ ᱱᱟᱦᱟᱜ 25 ᱢᱤᱱᱤᱴ ᱜᱮ ᱱᱟᱦᱟᱜ ᱠᱚ ᱮᱢ ᱟᱠᱟᱫ ᱠᱚᱣᱟ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱟᱦᱟᱞᱤ ᱵᱨᱚᱫᱚᱨᱥ ᱥᱟᱶᱛᱮ ᱥᱩᱱᱫᱚᱨ ᱥᱯᱳᱨᱴᱤᱝ ᱜᱩᱨᱦᱟ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱟᱨᱩᱱ ᱥᱯᱳᱨᱴᱤᱝ ᱜᱟᱹᱢᱦᱟᱹᱨᱤᱭᱟᱹ ᱥᱟᱶᱛᱮ ᱪᱟᱢᱯᱟᱜᱟᱲ ᱳᱰᱤ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱟᱰᱣᱟ FC ᱥᱟᱶᱛᱮ ᱦᱟᱸᱥᱫᱟ ᱥᱴᱟᱨ ᱡᱟᱢᱰᱤ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ B1 FC ᱠᱟᱱᱰᱨᱟ ᱥᱟᱶᱛᱮ ᱢᱟᱦᱟᱛᱚ ᱵᱨᱟᱱᱰ JSR᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱞᱟᱠ ᱨᱤᱵᱷᱟᱨ FC ᱥᱟᱶᱛᱮ ᱮᱥᱤᱭᱟ 72 ᱡᱟᱢᱟᱞᱯᱩᱨ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱞᱮᱴ ᱨᱟᱢᱫᱩ ᱦᱟᱸᱥᱫᱟ ᱢᱮᱢᱳᱨᱤᱭᱟᱞ ᱥᱟᱶᱛᱮ ᱥᱤᱵᱟ ᱥᱯᱳᱨᱴᱤᱝ ᱤᱪᱟᱜᱚᱲ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ SSMM ᱵᱟᱸᱫᱩ ᱥᱟᱶᱛᱮ ᱢᱤᱥᱛᱤ FC ᱥᱟᱹᱨᱟᱹᱭᱠᱮᱞᱟ᱾ ᱛᱚ, ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱫᱚ ᱜᱨᱩᱯ D ᱡᱟᱦᱟᱱᱟᱜ ᱛᱟᱵᱚᱱ ᱜᱨᱟᱣᱩᱱᱰ B ᱨᱮᱱᱟᱜ ᱠᱚ ᱮᱱᱮᱡᱼᱟ 18 ᱛᱟᱹᱨᱤᱠᱷ᱾ ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱴᱳᱴᱟᱞ ᱱᱟᱦᱟᱜ 64ᱴᱤ ᱴᱤᱢ ᱱᱟᱦᱟᱜ ᱠᱚ ᱯᱟᱨᱴᱤᱥᱤᱯᱮᱴ ᱟᱠᱟᱜᱼᱟ᱾ 17 ᱛᱟᱹᱨᱤᱠᱷ 32ᱴᱤ ᱟᱨ 18 ᱛᱟᱹᱨᱤᱠᱷ ᱛᱟᱵᱚᱱ ᱱᱟᱦᱟᱜ 32ᱴᱤ᱾ ᱯᱷᱟᱭᱱᱮᱞ ᱢᱮᱪ ᱫᱚ ᱱᱟᱦᱟᱜ ᱛᱟᱵᱚᱱ ᱜᱨᱟᱣᱩᱱᱰ A ᱨᱮ ᱱᱟᱦᱟᱜ ᱦᱩᱭ ᱥᱟᱹᱛᱚᱜᱼᱟ ᱟᱨ ᱞᱚᱡᱤᱝ ᱯᱷᱟᱭᱱᱮᱞ ᱫᱚ ᱱᱟᱦᱟᱜ ᱛᱟᱵᱚᱱ ᱜᱨᱟᱣᱩᱱᱰ B ᱨᱮ ᱱᱟᱦᱟᱜ ᱦᱩᱭ ᱥᱟᱹᱛᱚᱜᱼᱟ᱾ ᱟᱨ ᱥᱮᱢᱤ ᱯᱷᱟᱭᱱᱮᱞ ᱱᱟᱦᱟᱜ ᱛᱟᱵᱚᱱ ᱡᱟᱦᱟᱸ ᱛᱤᱱᱟᱹᱜ ᱜᱮ ᱱᱟᱦᱟᱜ ᱠᱚ ᱮᱱᱮᱡᱼᱟ, ᱚᱱᱟ ᱠᱚᱫᱚ ᱡᱚᱛᱚ ᱱᱟᱦᱟᱜ ᱜᱨᱟᱣᱩᱱᱰ A ᱨᱮᱜᱮ ᱱᱟᱦᱟᱜ ᱦᱩᱭ ᱥᱟᱹᱛᱚᱜᱼᱟ᱾ ᱛᱚ, ᱱᱚᱜᱼᱚᱭ ᱱᱚᱝᱠᱟ ᱱᱟᱦᱟᱜ ᱛᱟᱵᱚᱱ ᱟᱹᱰᱤ ᱱᱟᱯᱟᱭ, ᱟᱹᱰᱤ ᱵᱮᱥ ᱜᱮ ᱱᱟᱦᱟᱜ ᱦᱩᱭ ᱥᱟᱹᱛᱚᱜ ᱞᱟᱹᱜᱤᱫᱚᱜ 17-18 ᱛᱟᱹᱨᱤᱠᱷ ᱜᱟᱢᱫᱮᱥᱟᱹᱭ, ᱨᱟᱡᱽᱱᱚᱜᱚᱨ, ᱡᱷᱟᱲᱠᱷᱚᱸᱰ ᱫᱤᱥᱚᱢ ᱨᱮ ᱴᱳᱴᱟᱞ 64ᱴᱤ ᱴᱤᱢ ᱱᱟᱦᱟᱜ ᱠᱚ ᱯᱟᱨᱴᱤᱥᱤᱯᱮᱴ ᱟᱠᱟᱜᱼᱟ᱾ ᱟᱨ ᱮᱱᱮᱡ ᱦᱚᱸ ᱱᱟᱦᱟᱜ ᱟᱹᱰᱤ ᱱᱟᱯᱟᱭ ᱜᱮ ᱱᱟᱦᱟᱜ ᱦᱩᱭ ᱥᱟᱹᱛᱚᱜᱼᱟ᱾ ᱧᱮᱞ ᱠᱮᱫ ᱜᱮᱭᱟ ᱱᱟᱦᱟᱜ ᱯᱮ, ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱦᱮᱡ ᱥᱮᱴᱮᱨ ᱟᱠᱟᱱᱟ᱾ ᱟᱨ ᱯᱨᱟᱭᱤᱡᱽ ᱦᱚᱸ ᱱᱟᱦᱟᱜ ᱯᱮ ᱧᱮᱞ ᱠᱮᱫ ᱛᱟᱵᱚᱱ, ᱟᱹᱰᱤ ᱱᱟᱯᱟᱭ ᱯᱨᱟᱭᱤᱡᱽ ᱠᱚᱜᱮ ᱱᱟᱦᱟᱜ ᱠᱚ ᱫᱚᱦᱚ ᱟᱠᱟᱜᱼᱟ᱾ ᱛᱚ, ᱧᱮᱞᱮᱫᱼᱟ ᱱᱟᱦᱟᱜ ᱵᱚᱱ ᱱᱚᱣᱟ 2024 ᱚᱠᱚᱭ ᱱᱟᱦᱟᱜ ᱛᱟᱵᱚᱱ ᱪᱟᱢᱯᱤᱭᱟᱱ ᱴᱤᱢ ᱟᱨ ᱚᱠᱚᱭ ᱱᱟᱦᱟᱜ ᱮ ᱨᱟᱱᱟᱨᱥ ᱟᱯᱚᱜ ᱠᱟᱱᱟ᱾ ᱚᱱᱟ ᱥᱟᱶᱛᱮ ᱢᱮᱱ ᱚᱯᱷ the tournament ᱛᱟᱵᱚᱱ ᱱᱟᱦᱟᱜ ᱚᱠᱚᱭ ᱱᱟᱦᱟᱜ 10,000 ᱴᱟᱠᱟ ᱨᱤᱱ ᱱᱟᱦᱟᱜ ᱮ ᱦᱚᱠᱫᱟᱨᱚᱜ ᱠᱟᱱᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫ ᱛᱟᱵᱚᱱ ᱱᱚᱣᱟ ᱵᱷᱤᱰᱤᱭᱳ, ᱡᱚᱛᱚ ᱜᱮ ᱥᱮᱴᱮᱨᱚᱜ ᱢᱟ ᱟᱨ ᱧᱮᱞ ᱢᱟ ᱪᱮᱫ ᱞᱮᱠᱟ ᱮᱱᱮᱡ ᱠᱚ ᱦᱩᱭᱩᱜ ᱠᱟᱱᱟ ᱟᱨ ᱪᱮᱫ ᱞᱮᱠᱟᱱᱟᱜ ᱵᱷᱤᱲ ᱵᱷᱟᱲ ᱠᱚ ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱟᱨ ᱟᱯᱮ ᱠᱚᱜᱮ ᱱᱟᱦᱟᱜ ᱱᱚᱣᱟ ᱵᱷᱤᱰᱤᱭᱳ ᱧᱮᱞ ᱠᱟᱛᱮᱫ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾